ᱡᱚᱦᱟᱨ, ᱥᱟᱭ ᱥᱟᱭ ᱡᱚᱦᱟᱨ, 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 ᱡᱚᱦᱟᱨ᱾ ᱢᱟ ᱛᱚᱵᱮ ᱱᱤᱛᱚᱜ ᱫᱚ ᱟᱯᱮ ᱢᱤᱫ ᱫᱷᱟᱣ ᱥᱮᱨᱮᱧ ᱯᱮ᱾ ᱴᱷᱤᱠ ᱜᱮᱭᱟ᱾ ᱥᱴᱩᱰᱤᱭᱳ ᱨᱮᱜᱮ ᱠᱚ ᱵᱟᱹᱜᱤ ᱦᱚᱴᱚ ᱠᱟᱱ ᱫᱚ᱾ ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱥᱴᱩᱰᱤᱭᱳ ᱜᱳᱞᱰᱮᱱ ᱠᱷᱚᱱᱟᱜ ᱠᱟᱹᱢᱤ ᱠᱟᱛᱮ ᱱᱟᱦᱟᱜ, ᱠᱟᱹᱢᱤ ᱪᱟᱵᱟ ᱵᱟᱲᱟ ᱠᱟᱛᱮ 6:30 ᱜᱟᱱ ᱥᱟᱰᱮᱭᱮᱱᱟ᱾ ᱟᱫᱚ ᱱᱤᱛᱚᱜ ᱫᱚ ᱱᱟᱦᱟᱜ ᱱᱚᱰᱮ ᱱᱟᱦᱟᱜ ᱵᱤᱥᱤᱥᱤ ᱚᱰᱤᱭᱳ ᱨᱮ ᱢᱤᱱᱟᱹᱧᱟ ᱱᱟᱦᱟᱜ, ᱱᱚᱣᱟ ᱥᱴᱩᱰᱤᱭᱳ ᱨᱮ᱾ ᱟᱨ ᱱᱚᱰᱮ ᱱᱟᱦᱟᱜ ᱛᱮᱦᱮᱧ ᱫᱚ ᱱᱟᱦᱟᱜ ᱤᱧ ᱵᱟᱥᱟᱜ ᱠᱟᱱ ᱛᱟᱵᱚᱣᱟ᱾ ᱟᱨ ᱤᱧ ᱥᱩᱢᱩᱝ ᱜᱮ ᱱᱟᱦᱟᱜ ᱤᱧ ᱛᱟᱦᱮᱱᱟ ᱦᱟᱸᱜ᱾ ᱟᱫᱚ ᱱᱟᱦᱟᱜ ᱱᱤᱛᱚᱜ ᱫᱚ ᱱᱟᱦᱟᱜ ᱤᱧ ᱥᱩᱢᱩᱝ ᱢᱤᱱᱟᱹᱧᱟ᱾ ᱟᱫᱚ ᱢᱤᱫᱴᱮᱱ ᱱᱟᱦᱟᱜ ᱰᱨᱟᱭᱵᱷᱟᱨ ᱛᱟᱵᱚᱱ ᱜᱟᱹᱰᱤ ᱱᱟᱦᱟᱜ ᱤᱫᱤ ᱟᱠᱟᱫ, ᱨᱤᱡᱟᱨᱵᱷ ᱢᱮᱱᱟᱜᱼᱟ᱾ ᱩᱱᱤ ᱱᱟᱦᱟᱜ ᱡᱩᱫᱤ ᱱᱟᱦᱟᱜ ᱮ ᱨᱩᱣᱟᱹᱲ ᱠᱷᱟᱱ ᱱᱟᱦᱟᱜ ᱤᱱᱟᱹ 12ᱴᱟ ᱥᱮᱫ, ᱛᱟᱦᱚᱞᱮ ᱱᱟᱦᱟᱜ ᱵᱟᱨ ᱦᱚᱲ ᱞᱤᱧ ᱛᱟᱦᱮᱱᱟ ᱦᱟᱸᱜ, ᱟᱨ ᱵᱟᱠᱷᱟᱱ ᱫᱚ ᱱᱟᱦᱟᱜ ᱮᱠᱞᱟ ᱜᱮ ᱱᱟᱦᱟᱜ ᱤᱧ ᱛᱟᱦᱮᱱᱟ ᱦᱟᱸᱜ᱾ ᱟᱫᱚ ᱛᱟᱵᱚᱱ ᱤᱧ ᱢᱟ ᱱᱟᱦᱟᱜ ᱢᱤᱫᱴᱟᱝ ᱯᱨᱳᱜᱨᱟᱢ ᱵᱟᱠᱷᱨᱟ ᱜᱤᱧ ᱦᱮᱡ ᱞᱮᱱᱟ ᱥᱮ, ᱟᱫᱚ ᱦᱩᱱᱟᱹᱝ ᱛᱮᱦᱮᱧ ᱨᱩᱣᱟᱹᱲ ᱠᱟᱛᱷᱟ ᱛᱟᱦᱮᱸ ᱠᱟᱱᱟ, ᱠᱤᱱᱛᱩ ᱱᱟᱦᱟᱜ ᱟᱫᱚ ᱦᱮᱡ ᱠᱟᱛᱮ ᱡᱟᱦᱟᱸ ᱧᱮᱞ ᱦᱩᱭᱱᱟ, ᱟᱫᱚ ᱜᱟᱯᱟ ᱦᱚᱸ ᱱᱟᱦᱟᱜ ᱠᱟᱹᱢᱤ ᱢᱮᱱᱟᱜᱼᱟ, ᱛᱟᱨᱯᱚᱨᱮ ᱢᱮᱭᱟᱝ ᱦᱚᱸ ᱱᱟᱦᱟᱜ ᱠᱟᱹᱢᱤ ᱢᱮᱱᱟᱜᱼᱟ᱾ ᱛᱚ 24 ᱛᱟᱹᱨᱤᱠᱷ ᱠᱚᱥᱮᱱ ᱱᱟᱦᱟᱜ ᱚᱲᱟᱜ ᱤᱧ ᱨᱩᱣᱟᱹᱲᱟ᱾ ᱟᱫᱚ ᱰᱨᱮᱥ ᱢᱟ ᱢᱤᱫᱴᱟᱝ ᱜᱮ ᱟᱹᱜᱩ ᱦᱩᱭ ᱠᱟᱱᱟ᱾ ᱟᱫᱚ ᱱᱚᱣᱟ ᱠᱚ ᱱᱤᱛᱚᱜ ᱤᱧ ᱯᱷᱨᱮᱥ ᱧᱚᱜᱚᱜᱼᱟ, ᱱᱚᱣᱟ ᱠᱚᱧ ᱥᱟᱯᱷᱟ ᱧᱚᱜᱟ᱾ ᱡᱚᱢᱟᱜ ᱫᱚ ᱱᱟᱦᱟᱜ ᱤᱧ ᱟᱹᱜᱩ ᱟᱠᱟᱜᱼᱟ᱾ ᱟᱨ ᱛᱤᱠᱤᱱ ᱢᱟ ᱱᱟᱦᱟᱜ ᱟᱹᱰᱤ ᱴᱷᱟᱥᱤ ᱡᱚᱢ ᱦᱩᱭ ᱟᱠᱟᱱᱟ ᱯᱩᱨᱟᱹ᱾ ᱟᱫᱚ ᱱᱤᱛᱚᱜ ᱫᱚ ᱱᱟᱦᱟᱜ ᱵᱟᱭ ᱨᱮᱸᱜᱮᱡ ᱠᱟᱱᱟ, ᱟᱫᱚ ᱚᱱᱟ ᱠᱷᱟᱹᱛᱤᱨ ᱦᱳᱴᱮᱞ ᱠᱷᱚᱱᱟᱜ ᱱᱚᱣᱟᱧ ᱟᱹᱜᱩ ᱠᱟᱫᱟ᱾ ᱱᱤᱛᱚᱜ ᱱᱟᱦᱟᱜ ᱴᱟᱭᱤᱢ ᱦᱩᱭᱩᱜ ᱠᱟᱱᱟ 8:45᱾ ᱟᱫᱚ ᱛᱟᱵᱚᱱ ᱱᱤᱛᱚᱜ ᱯᱷᱨᱮᱥ ᱦᱩᱭᱱᱟ, ᱟᱫᱚ ᱱᱤᱛᱚᱜ ᱫᱚ ᱡᱚᱢᱟᱜ ᱡᱚᱢ ᱦᱩᱭᱩᱜᱼᱟ ᱟᱨ ᱡᱤᱨᱟᱹᱣ ᱡᱚᱝ ᱦᱩᱭᱩᱜᱼᱟ᱾ ᱟᱨ ᱱᱟᱥᱮᱱᱟᱜ ᱞᱮᱴ ᱧᱚᱜ ᱮᱱᱟ, ᱪᱮᱫᱟᱜ ᱡᱷᱚᱛᱚᱣᱟᱜ ᱥᱟᱯᱷᱟ ᱦᱩᱭᱱᱟ ᱥᱮ, ᱰᱨᱮᱥ ᱠᱚ, ᱯᱮᱱᱴ ᱠᱚ, ᱦᱮᱸ ᱥᱮ᱾ ᱡᱚᱢᱟᱜ ᱛᱟᱵᱚᱱ ᱪᱮᱫ ᱠᱚ ᱢᱮᱱᱟᱜᱼᱟ ᱱᱟᱦᱟᱜ, ᱫᱮᱞᱟ ᱠᱟᱹᱴᱤᱡ ᱵᱚᱱ ᱧᱮᱞ ᱧᱚᱜ ᱞᱮᱜᱮ᱾ ᱛᱟᱲᱠᱟ ᱠᱟᱱᱟ ᱱᱟᱦᱟᱜ, ᱥᱟᱫᱟ ᱛᱟᱲᱠᱟ, ᱟᱨ ᱱᱚᱰᱮ ᱢᱮᱱᱟᱜ ᱛᱟᱵᱚᱱ ᱨᱩᱴᱤ᱾ ᱟᱫᱚ ᱛᱟᱵᱚᱱ ᱫᱚᱥᱟᱨ ᱢᱟᱦᱟ ᱨᱮ ᱟᱨᱦᱚᱸ ᱫᱚᱦᱲᱟ ᱛᱮ ᱥᱟᱱᱟᱢ ᱠᱚ ᱥᱟᱹᱜᱩᱱ ᱫᱟᱨᱟᱢ᱾ ᱟᱨ ᱟᱸᱜᱟ ᱢᱟᱨᱥᱟᱞ ᱮᱱᱟ, ᱡᱷᱚᱛᱚ ᱥᱴᱩᱰᱤᱭᱳ ᱨᱮᱠᱚ ᱦᱮᱡ ᱡᱟᱣᱨᱟᱭᱮᱱᱟ ᱱᱤᱛᱚᱜ ᱫᱚ᱾ ᱧᱤᱫᱟᱹ ᱫᱚ ᱮᱠᱞᱟ ᱜᱤᱧ ᱛᱟᱦᱮᱸ ᱠᱟᱱᱟ, ᱱᱤᱛᱚᱜ ᱫᱚᱠᱚ ᱦᱮᱡ ᱡᱟᱣᱨᱟᱭᱮᱱᱟ᱾ ᱟᱨ ᱦᱚᱞᱟ ᱫᱚᱧ ᱞᱟᱹᱭᱮᱫ ᱛᱟᱦᱮᱸᱫ ᱡᱮ ᱠᱟᱹᱢᱤ ᱫᱚ ᱱᱟᱦᱟᱜ ᱵᱟᱹᱱᱩᱜᱼᱟ, ᱠᱤᱱᱛᱩ ᱴᱟᱴᱠᱟ ᱜᱮ ᱠᱟᱹᱢᱤ ᱵᱮᱱᱟᱣ ᱮᱱᱟ᱾ ᱟᱨ ᱵᱟᱨᱭᱟ ᱱᱟᱦᱟᱜ ᱢᱤᱣᱡᱤᱠ ᱴᱨᱟᱠ ᱵᱮᱱᱟᱣ ᱦᱩᱭᱱᱟ᱾ ᱵᱟᱝ, ᱵᱤᱨᱮᱱ ᱵᱟᱹᱵᱩ? ᱦᱳᱭ, ᱢᱤᱣᱡᱤᱠ ᱴᱨᱟᱠ ᱵᱮᱱᱟᱣ ᱦᱩᱭ ᱠᱟᱛᱮ ᱵᱷᱚᱭᱮᱥ ᱰᱚᱵ ᱠᱚᱦᱚᱸ ᱟᱫᱷᱟ ᱫᱚ ᱦᱩᱭ ᱤᱫᱤᱭᱮᱫᱼᱟ ᱞᱮ ᱱᱚᱜᱼᱚᱭ᱾ ᱦᱳᱭ, ᱠᱷᱟᱹᱞᱤ ᱢᱮᱞ ᱵᱷᱚᱭᱮᱥ ᱫᱚ ᱮᱢ ᱦᱩᱭᱱᱟ, ᱢᱮᱞ ᱵᱷᱚᱭᱮᱥ ᱮᱢ ᱠᱮᱜᱼᱟ ᱦᱟᱱᱛᱮ ᱨᱮ ᱢᱮᱱᱟᱭ ᱛᱟᱵᱚ ᱰᱤ ᱥᱟᱨ᱾ ᱪᱚᱞᱚ, ᱮᱸᱰᱮ ᱠᱷᱚᱱ, ᱦᱮᱸ? ᱦᱮᱸ᱾ ᱩᱱᱤ ᱮᱴᱟᱜ ᱞᱮᱠᱟᱧ ᱢᱮᱱ ᱟᱠᱟᱫ ᱛᱟᱭᱟ ᱛᱮᱦᱮᱧ᱾ ᱟᱨ ᱱᱩᱭ ᱱᱟᱜ ᱵᱟᱹᱵᱩ ᱱᱟᱜ ᱚᱠᱚᱭ ᱮᱢ ᱠᱮᱫ ᱛᱟᱵᱮᱱᱟᱭ? ᱚᱱᱚᱱᱛᱚ᱾ ᱚᱱᱚᱱᱛᱚ᱾ ᱚᱱᱚᱱᱛᱚ ᱵᱟᱹᱵᱩᱭ ᱮᱢ ᱠᱮᱜᱼᱟ᱾ ᱫᱟᱢᱟ ᱦᱩᱫᱟᱹ ᱱᱟᱜ ᱯᱨᱟᱭᱤᱡᱽ ᱡᱚᱢ ᱵᱟᱠᱷᱨᱟ ᱱᱟᱜ ᱱᱚᱣᱟ ᱥᱮᱨᱮᱧ ᱫᱚ ᱵᱮᱱᱟᱣ ᱮᱱᱟ ᱱᱟᱜ᱾ ᱵᱟᱨᱭᱟ ᱥᱮᱨᱮᱧ ᱵᱮᱱᱟᱣ ᱮᱱᱟ᱾ ᱚᱱᱟ ᱴᱨᱟᱠ ᱛᱮᱫ ᱵᱮᱱᱟᱣ ᱠᱟᱱᱟ ᱱᱟᱦᱟᱜ ᱟᱨ ᱢᱮᱞ ᱵᱷᱚᱭᱮᱥ ᱰᱚᱵ ᱮᱱᱟ᱾ ᱯᱷᱤᱢᱮᱞ ᱵᱷᱚᱭᱮᱥ ᱱᱟᱜ ᱚᱠᱚᱭ ᱠᱚ ᱱᱟᱦᱟᱜ ᱠᱚ ᱦᱤᱡᱩᱜ ᱠᱟᱱᱟ ᱱᱟᱦᱟᱜ, ᱚᱠᱚᱭ ᱠᱚᱠᱚ ᱦᱤᱡᱩᱜᱼᱟ ᱵᱟᱹᱵᱩ? ᱱᱤᱨᱢᱚᱞᱟ ᱟᱨ ᱫᱩᱨᱜᱤᱢᱩᱱᱤ᱾ ᱱᱤᱨᱢᱚᱞᱟ ᱟᱨ ᱫᱩᱨᱜᱤᱢᱩᱱᱤ᱾ ᱟᱨ ᱱᱟᱛᱮ ᱨᱮ ᱵᱮᱴᱟ ᱚᱡᱚᱭ ᱛᱟᱵᱚᱱ ᱦᱮᱡ ᱟᱠᱟᱱᱟ, ᱯᱩᱨᱟᱹ ᱞᱚᱵ ᱜᱮ᱾ ᱵᱟᱵᱟ ᱨᱮ, ᱪᱮᱫ ᱦᱤᱨᱳᱭᱟ ᱢᱟᱭᱟ᱾ ᱡᱚᱦᱟᱨ ᱥᱟᱭ ᱥᱟᱭ᱾ ᱡᱚᱦᱟᱨ, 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 ᱡᱚᱦᱟᱨ᱾ ᱟᱫᱚ ᱟᱢ ᱫᱚ ᱚᱠᱟ ᱥᱮᱱ ᱮᱢ ᱪᱟᱞᱟᱣ ᱮᱱᱟ ᱥᱮ ᱱᱚᱰᱮ ᱜᱮᱢ ᱦᱤᱡᱩᱜ ᱠᱟᱱᱟ? ᱵᱟᱝᱟ, ᱱᱚᱰᱮ ᱜᱮ ᱰᱟᱵᱤᱝ ᱢᱮᱱᱟᱜᱼᱟ ᱤᱧᱟᱹᱜ᱾ ᱟᱪᱪᱷᱟ, ᱟᱪᱪᱷᱟ᱾ ᱟᱨ ᱢᱤᱫᱴᱟᱝ ᱥᱮᱨᱮᱧ ᱦᱟᱸᱜ ᱱᱩᱭ ᱫᱚ ᱥᱮᱨᱮᱧ ᱦᱮᱡ ᱮᱱᱟ᱾ ᱟᱨ ᱢᱤᱫᱴᱟᱝ ᱡᱟᱦᱟᱱᱟᱜ ᱴᱨᱟᱠ ᱞᱮ ᱵᱮᱱᱟᱣ ᱟᱠᱟᱫ ᱫᱚ, ᱚᱱᱟ ᱱᱟᱦᱟᱜ ᱥᱮᱨᱮᱧ ᱛᱟᱵᱚᱣᱟ ᱚᱡᱚᱭ ᱵᱮᱴᱟ ᱫᱚ ᱱᱟᱦᱟᱜ ᱠᱚᱰᱨᱟ ᱜᱮ᱾ ᱧᱮᱞ ᱧᱟᱢᱮᱫ ᱟᱢ ᱛᱚ? ᱪᱮᱫ ᱞᱮᱠᱟ ᱧᱮᱞᱚᱜ ᱠᱟᱱᱟ ᱪᱚᱥᱢᱟ ᱠᱟᱛᱮ? ᱦᱳᱭ, ᱧᱮᱞ ᱧᱟᱢᱮᱫ ᱟᱢ ᱛᱚ ᱫᱷᱟᱹᱨᱛᱤ ᱠᱚ? अंधेरा तो नहीं, लेकिन काला जरूर दिख रहा है। ᱠᱮᱢᱮᱨᱟᱢ ᱧᱮᱞ ᱧᱟᱢ ᱟᱠᱟᱫ ᱪᱚ? ᱦᱮᱸ᱾ ᱟᱯᱮ ᱥᱮᱫ ᱚᱠᱟ ᱥᱮᱫ ᱨᱮ ᱢᱮᱱᱟᱜᱼᱟ? ᱱᱚᱜᱼᱚᱭ ᱥᱚᱡᱷᱮ ᱠᱚᱭᱚᱜ ᱢᱮ᱾ ᱚᱱᱟ ᱵᱚᱦᱚᱜ ᱠᱟᱱᱟ ᱤᱧᱟᱹᱜ, ᱚᱱᱟ᱾ ᱴᱷᱤᱠ ᱟᱪᱪᱷᱟ, ᱜᱮᱭᱟ᱾ ᱟᱢ ᱫᱟᱠᱟᱢ ᱡᱚᱢ ᱟᱹᱜᱩ ᱠᱟᱜᱼᱟ? ᱯᱩᱨᱟᱹ ᱱᱟᱱ ᱡᱚᱢ ᱠᱟᱛᱮᱧ ᱦᱮᱡ ᱮᱱᱟ᱾ ᱟᱪᱪᱷᱟ, ᱴᱷᱤᱠ ᱜᱮᱭᱟ, ᱟᱞᱮ ᱱᱤᱛᱚᱜ ᱫᱟᱠᱟ ᱡᱚᱢ ᱞᱮ ᱪᱟᱞᱟᱜᱼᱟ, ᱪᱮᱫᱟᱜ ᱱᱟᱦᱟᱜ 2ᱴᱟ ᱦᱩᱭᱱᱟ᱾ ᱟᱫᱚ ᱛᱟᱯᱚᱨᱮ ᱱᱟᱦᱟᱜ ᱟᱨᱦᱚᱸ ᱵᱚᱱ ᱦᱤᱡᱩᱜᱼᱟ, ᱛᱟᱯᱚᱨᱮ ᱚᱡᱚᱭ ᱵᱮᱴᱟ ᱦᱟᱜ ᱵᱷᱚᱭᱮᱥ ᱵᱚᱱ ᱰᱚᱵ ᱦᱚᱪᱚᱭᱮᱭᱟ ᱱᱟᱦᱟᱜ᱾ ᱰᱟᱵ ᱢᱮᱱᱛᱮ᱾ ᱦᱮᱸ᱾ ᱰᱟᱵ ᱢᱮᱱᱛᱮ᱾ ᱛᱟᱨᱯᱚᱨᱮ ᱱᱟᱦᱟᱜ ᱟᱨᱦᱚᱸ ᱵᱚᱱ ᱢᱟᱲᱟᱝ ᱥᱮᱫ ᱤᱫᱤᱭᱟ ᱟᱫᱚ᱾ ᱪᱚᱞᱚ ᱵᱚᱱ᱾ ᱛᱮᱦᱮᱧᱟᱜ ᱟᱭᱴᱮᱢ ᱛᱟᱵᱚᱱ ᱫᱚ ᱫᱟᱠᱟ ᱟᱨ ᱢᱚᱴᱟ ᱢᱚᱴᱟ ᱦᱟᱹᱠᱩ᱾ ᱱᱟᱛᱮ ᱨᱮ ᱵᱤᱨᱩ ᱵᱟᱹᱵᱩᱭ ᱪᱷᱩᱴᱟᱹᱣ ᱩᱛᱟᱹᱨ ᱟᱠᱟᱱᱟ ᱟᱨ ᱰᱤ ᱥᱟᱨ ᱦᱚᱸᱭ ᱪᱷᱩᱴᱟᱹᱣ ᱩᱛᱟᱹᱨ ᱟᱠᱟᱱᱟ᱾ ᱟᱨ ᱱᱟᱛᱮ ᱨᱮ ᱞᱟᱞᱟ ᱵᱟᱹᱵᱩ ᱟᱹᱣᱨᱤ ᱠᱚ ᱮᱢᱟᱭᱟ᱾ ᱛᱤᱨᱮ ᱱᱟᱦᱟᱜ ᱠᱚ ᱮᱢᱟᱭ ᱠᱟᱱᱟ ᱱᱟᱦᱟᱜ᱾ ᱟᱫᱚ ᱴᱷᱤᱠ ᱜᱮᱭᱟ, ᱤᱧ ᱮᱦᱚᱵ ᱩᱛᱟᱹᱨ ᱞᱟᱹᱜᱤᱫ ᱱᱤᱛᱚᱜ ᱫᱚ᱾ ᱛᱚᱞᱮ ᱡᱚᱢ ᱦᱩᱭ ᱠᱮᱜᱼᱟ ᱱᱚᱰᱮ᱾ ᱯᱩᱨᱟᱹ ᱱᱚᱣᱟ ᱯᱩᱨᱟᱹ ᱨᱳᱰ ᱫᱷᱟᱨᱮ ᱨᱮᱜᱮ᱾ ᱟᱫᱚ ᱱᱤᱛᱚᱜ ᱫᱚᱞᱮ ᱨᱩᱣᱟᱹᱲᱟ, ᱯᱩᱨᱟᱹ ᱴᱟᱭᱤᱢ ᱠᱚᱢ ᱜᱮ ᱛᱟᱞᱮᱭᱟ ᱱᱟᱦᱟᱜ᱾ ᱟᱫᱚ ᱮᱱᱟᱝ ᱫᱚ ᱱᱟᱦᱟᱜ ᱯᱷᱟᱸᱠᱟ ᱯᱷᱟᱸᱠᱟ ᱜᱮᱞᱮ ᱥᱟᱦᱚᱵ ᱮᱱᱟ᱾ ᱟᱫᱚ ᱱᱤᱛᱚᱜ ᱫᱚᱞᱮ ᱨᱮᱰᱮᱫ ᱧᱚᱜᱚᱜ ᱠᱟᱱᱟ᱾ ᱨᱮᱰᱮᱫᱚᱜ ᱠᱟᱱᱟ, ᱡᱚᱢ ᱠᱮᱜᱼᱟ ᱞᱮ᱾ ᱡᱚᱢ ᱯᱷᱩᱞᱟᱹᱣ ᱛᱟᱞᱮ᱾ ᱞᱟᱡ ᱠᱚ ᱛᱟᱞᱮ ᱢᱟᱨᱟᱝ ᱮᱱᱟ᱾ ᱫᱟᱠᱟ ᱡᱚᱢ ᱠᱟᱛᱮ ᱦᱮᱡ ᱦᱩᱭᱱᱟ᱾ ᱱᱤᱛᱚᱜ ᱫᱚ ᱱᱟᱦᱟᱜ ᱚᱡᱚᱭ ᱵᱟᱹᱵᱩ ᱪᱟᱞᱟᱜ ᱠᱟᱱᱟ ᱯᱞᱮᱭᱟᱨ, ᱢᱟᱱᱮ ᱢᱟᱴᱷ ᱛᱮ ᱟᱬᱜᱚᱱ ᱠᱟᱱᱟᱭ᱾ ᱟᱵᱚᱣᱟᱜ ᱠᱷᱮᱞ ᱵᱟᱨᱮ ᱱᱤᱛᱚᱜ ᱫᱚ᱾ ᱵᱚᱞᱚ ᱞᱮᱱ ᱢᱮ ᱢᱟᱲᱟᱝ᱾ ᱪᱟᱞᱟᱣ ᱩᱛᱟᱹᱨᱚᱜ ᱢᱮ᱾ ᱱᱚᱜᱼᱚ ᱡᱟᱦᱟᱸ ᱴᱨᱟᱠ ᱱᱟᱜ ᱪᱟᱹᱞᱩ ᱟᱠᱟᱱ ᱫᱚ ᱱᱟᱜ, ᱱᱚᱣᱟ ᱨᱮ ᱱᱤᱛᱚᱜ ᱱᱟᱜ ᱵᱷᱚᱭᱮᱥ ᱰᱚᱵᱚᱜᱼᱟ, ᱚᱡᱚᱭ ᱵᱟᱹᱵᱩᱭ ᱮᱢᱟ᱾ Camera, camera, camera. ᱦᱩᱭᱱᱟ? ᱟᱫᱚ ᱛᱟᱵᱚᱱ ᱦᱟᱸᱜ ᱡᱤᱱᱤᱥ ᱫᱚ ᱱᱚᱝᱠᱟᱭᱮᱱᱟ, ᱟᱫᱚ ᱦᱟᱱᱟ ᱨᱩᱢ ᱨᱮ ᱱᱟᱦᱟᱜ ᱟᱠᱚ ᱫᱚ ᱵᱷᱚᱭᱮᱥ ᱠᱚᱠᱚ ᱰᱚᱵᱮᱜᱼᱟ, ᱵᱷᱳᱠᱟᱞ ᱠᱚ ᱰᱟᱵᱮᱜᱼᱟ᱾ ᱟᱫᱚ ᱟᱞᱮ ᱫᱚ ᱱᱚᱣᱟ ᱨᱩᱢ ᱨᱮᱞᱮ ᱦᱮᱡ ᱟᱠᱟᱱ ᱛᱮ ᱯᱩᱨᱟᱹ ᱥᱟᱰᱟᱝᱚᱜ ᱠᱟᱱᱟᱞᱮ᱾ ᱛᱟᱨᱯᱚᱨᱮ ᱱᱚᱣᱟ ᱨᱮ ᱟᱨᱦᱚᱸ ᱥᱟᱢᱟᱱ ᱠᱚᱞᱮ ᱰᱟᱵᱟᱜ ᱠᱟᱱᱟ᱾ ᱦᱮᱸ᱾ ᱱᱚᱣᱟ ᱱᱟᱦᱟᱜ ᱞᱩᱯᱥ ᱠᱚ ᱱᱚᱣᱟ ᱱᱟᱦᱟᱜ ᱠᱚᱢᱯᱳᱡᱟᱨ ᱨᱮᱵᱚᱱ ᱞᱳᱰᱮᱜᱼᱟ᱾ ᱟᱫᱚ ᱛᱟᱞᱟᱨᱮ ᱠᱚᱨᱮᱱᱴ ᱠᱟᱹᱴᱤ ᱜᱚᱫ ᱞᱮᱱᱟ, ᱟᱫᱚ ᱱᱤᱛᱚᱜ ᱫᱚ ᱠᱚᱨᱮᱱᱴ ᱦᱮᱡ ᱟᱠᱟᱱᱟ᱾ ᱟᱫᱚ ᱱᱟᱦᱟᱜ ᱥᱴᱩᱰᱤᱭᱳ ᱫᱚ ᱱᱟᱦᱟᱜ ᱱᱚᱰᱮ ᱢᱮᱱᱟᱜᱼᱟ ᱱᱟᱦᱟᱜ, ᱱᱚᱰᱮ ᱱᱟᱦᱟᱜ᱾ ᱟᱠᱚ ᱦᱟᱱᱛᱮ ᱨᱮᱠᱚ ᱥᱩᱴᱤᱝᱮᱜᱼᱟ, ᱟᱞᱮ ᱱᱚᱛᱮ ᱨᱮᱞᱮ ᱰᱟᱵᱟ᱾ ᱠᱚᱢᱯᱳᱡᱟᱨ ᱨᱮ ᱱᱟᱦᱟᱜ ᱞᱮ ᱞᱳᱰᱮᱜᱼᱟ, ᱦᱮᱸ ᱪᱮ᱾ ᱟᱫᱚ ᱱᱤᱛᱚᱜ ᱫᱚ ᱱᱟᱦᱟᱜ ᱱᱤᱨᱢᱚᱞᱟ ᱵᱤᱴᱤ ᱦᱮᱡ ᱮᱱ ᱛᱟᱞᱮᱭᱟ, ᱦᱮᱸ ᱪᱮ᱾ ᱯᱩᱨᱟᱹ ᱥᱮᱨᱮᱧ ᱠᱮᱜᱼᱟᱭ᱾ ᱯᱩᱨᱟᱹ ᱥᱮᱨᱮᱧ ᱠᱮᱜᱼᱟᱭ, ᱯᱩᱨᱟᱹ ᱥᱮᱨᱮᱧ ᱠᱟᱛᱮᱫ ᱱᱤᱛᱚᱜ ᱫᱚ ᱱᱟᱦᱟᱜ ᱟᱫᱚ ᱠᱟᱹᱴᱤᱡ ᱚᱱᱟ ᱥᱩᱴᱤᱝ ᱧᱚᱜᱟᱭ ᱱᱟᱦᱟᱜ᱾ ᱥᱩᱴᱤᱝ ᱧᱚᱜᱮᱭᱟᱞᱮ ᱱᱟᱦᱟᱜ ᱥᱴᱩᱰᱤᱭᱳ ᱵᱷᱟᱨᱥᱚᱱ᱾ ᱱᱚᱛᱮ ᱨᱮ ᱟᱫᱚᱭ ᱯᱷᱨᱮᱥ ᱧᱚᱜᱚᱜ ᱠᱟᱱᱟ᱾ ᱢᱟ ᱯᱷᱨᱮᱥ ᱦᱩᱭ ᱞᱮᱱ ᱜᱮ, ᱯᱷᱨᱮᱥ ᱦᱩᱭ ᱞᱮᱱ ᱜᱮ, ᱵᱟᱝᱠᱷᱟᱱ ᱦᱟᱸᱜ ᱵᱟᱯᱮ ᱴᱷᱤᱠᱟᱹᱭᱟ ᱱᱟᱦᱟᱜ ᱚᱠᱚᱭ ᱠᱟᱱᱟᱭ᱾ ᱪᱮᱫ ᱞᱮᱠᱟᱭ ᱥᱮᱨᱮᱧ ᱠᱟᱜᱼᱟ, ᱚᱱᱟ ᱠᱟᱹᱴᱤᱡ ᱵᱚᱱ ᱟᱸᱡᱚᱢ ᱧᱚᱜ ᱦᱟᱛᱟᱲᱟ᱾ ᱱᱚᱰᱮ ᱱᱟᱦᱟᱜ ᱥᱮᱨᱮᱧ ᱠᱟᱜᱼᱟ, ᱱᱚᱰᱮ ᱞᱟᱴᱷᱟ ᱟᱠᱟᱱ ᱛᱟᱭᱟ᱾ ᱚᱸᱰᱮ ᱱᱟᱦᱟᱜ ᱧᱮᱞᱟᱯᱮ ᱱᱟᱦᱟᱜ ᱚᱠᱟ ᱞᱮᱠᱟ ᱱᱟᱦᱟᱜ ᱩᱰᱩᱠᱚᱜ ᱛᱟᱭᱟ ᱱᱟᱦᱟᱜ᱾ ᱱᱚᱣᱟ ᱫᱚ ᱵᱟᱵᱟ ᱦᱚᱲᱟᱜ ᱥᱮᱨᱮᱧ ᱠᱟᱱᱟ ᱱᱚᱣᱟ ᱫᱚ ᱱᱟᱦᱟᱜ᱾ ᱦᱮᱸ? ᱟᱯᱮ ᱱᱤᱨᱢᱚᱞᱟ ᱵᱤᱴᱤᱭᱟᱜ ᱥᱮᱨᱮᱧ ᱞᱮ ᱟᱸᱡᱚᱢ ᱧᱚᱜᱮᱜᱼᱟ, ᱵᱩᱡᱷᱟᱹᱣ? ᱦᱳᱭ᱾ ᱦᱳᱭ᱾ ᱤᱧ ᱦᱚᱧ ᱟᱸᱡᱚᱢᱮᱜᱼᱟ, ᱨᱮᱠᱚᱨᱰ ᱡᱚᱦᱚᱜ ᱵᱟᱹᱧ ᱟᱸᱡᱚᱢ ᱞᱮᱜᱼᱟ᱾ ᱟᱫᱚ ᱱᱚᱜᱼᱚ ᱱᱚᱝᱠᱟ ᱵᱚᱱ ᱟᱸᱡᱚᱢ ᱦᱟᱛᱟᱲᱮᱜᱼᱟ᱾ ᱟᱫᱚ ᱯᱷᱟᱭᱱᱮᱞ ᱫᱚ ᱱᱟᱦᱟᱜ ᱟᱹᱣᱨᱤ ᱯᱷᱟᱭᱱᱮᱞᱚᱜᱼᱟ, ᱢᱟᱥᱴᱟᱨᱤᱝ ᱠᱚ ᱟᱹᱣᱨᱤ ᱢᱟᱥᱴᱟᱨᱤᱝᱚᱜᱼᱟ᱾ ᱟᱫᱚ ᱵᱤᱴᱤ ᱦᱚᱸ ᱛᱟᱵᱚᱱ ᱱᱚᱛᱮ ᱨᱮ ᱯᱷᱨᱮᱥᱚᱜ ᱠᱟᱱᱟᱭ, ᱢᱟᱱᱮ ᱱᱟᱦᱟᱜ ᱯᱮᱱᱴᱤᱝᱚᱜ ᱠᱟᱱᱟᱭ, ᱦᱮᱸ ᱪᱮ, ᱯᱚᱛᱟᱣ ᱧᱚᱜᱚᱜ ᱠᱟᱱᱟᱭ, ᱡᱮᱨᱮᱲ ᱯᱚᱛᱟᱣ᱾ ᱵᱟᱦᱟ ᱫᱚᱥᱚᱱ ᱠᱚᱨᱮ ᱡᱮᱢᱚᱱ ᱠᱟᱸᱛ ᱠᱚ ᱵᱟᱵᱚᱱ ᱯᱚᱛᱟᱣᱟ, ᱚᱱᱮ ᱚᱱᱠᱟᱭ ᱯᱚᱛᱟᱜ ᱠᱟᱱᱟ᱾ ᱯᱚᱛᱟᱣ ᱧᱚᱜ, ᱵᱟᱠᱷᱟᱱ ᱪᱮᱦᱨᱟ ᱵᱟᱭ ᱧᱮᱞᱚᱜ ᱫᱚ᱾ ᱪᱮᱫ ᱠᱚ ᱢᱮᱱᱟ? ᱦᱳᱭ ᱛᱟᱵᱚᱱ᱾ ᱟᱫᱚ ᱡᱮᱨᱮᱲ ᱠᱟᱛᱮ ᱪᱮ ᱯᱚᱛᱟᱣ ᱠᱟᱛᱮ ᱱᱟᱝ ᱪᱚᱦᱚᱴ ᱧᱮᱞᱚᱜ᱾ ᱱᱮᱛᱟᱨ ᱫᱚ ᱟᱫᱚ ᱚᱱᱟ ᱠᱟᱹᱴᱤᱡ ᱯᱚᱛᱟᱣ ᱧᱚᱜᱚᱜ ᱠᱟᱱᱟ, ᱟᱫᱚ ᱠᱟᱹᱴᱤᱡ ᱚᱱᱟ ᱞᱮ ᱨᱚᱦᱚᱲ ᱧᱚᱜ ᱦᱚᱪᱚᱣᱟᱜᱼᱟ᱾ ᱠᱷᱟᱱ ᱵᱟᱝ ᱨᱚᱦᱚᱲ ᱞᱮᱱᱠᱷᱟᱱ ᱪᱮᱦᱨᱟ ᱵᱟᱭ ᱧᱮᱞᱚᱜᱼᱟ᱾ ᱵᱟᱝ ᱴᱷᱤᱠ ᱥᱮ ᱪᱮᱫ ᱮᱢ ᱞᱟᱹᱭᱮᱜᱼᱟ? ᱟᱫᱚ ᱛᱟᱵᱚᱱ ᱱᱤᱛᱚᱜ ᱫᱚ ᱱᱟᱦᱟᱜ ᱯᱮᱱᱴᱤᱝ ᱦᱩᱭᱱᱟ᱾ ᱦᱟᱹᱱᱤ ᱟᱹᱰᱤ ᱦᱚᱯᱚᱱ ᱦᱚᱯᱚᱱᱮᱢ ᱧᱮᱞᱮᱱ ᱫᱚ, ᱤᱧᱟᱹᱜ ᱢᱟ ᱵᱚᱦᱚᱜ ᱢᱟ ᱥᱚᱠᱛᱚ ᱢᱟᱨᱟᱝ ᱧᱮᱞ ᱮᱱᱟ ᱢᱟ᱾ ᱟᱹᱰᱤ ᱦᱚᱯᱚᱱ ᱜᱮ ᱫᱚ᱾ ᱟᱢ ᱫᱚ ᱩᱱᱟᱹᱜ ᱰᱟᱹᱰᱩᱢ ᱯᱟᱭ ᱟᱨ ᱤᱧ ᱟᱹᱰᱤ ᱦᱚᱯᱚᱱ ᱦᱚᱯᱚᱱ᱾ ᱛᱟᱹᱦᱩ ᱦᱚᱸ ᱵᱷᱤᱛᱤᱨ ᱥᱮᱱ ᱵᱚᱞᱚ ᱪᱤᱭᱟᱹᱨ ᱮᱢ ᱟᱫᱚᱜ ᱠᱟᱱᱟ᱾ ᱦᱳᱭ᱾ ᱟᱨ ᱪᱮᱫ ᱤᱧ ᱢᱮᱱᱟ, ᱪᱮᱫ ᱠᱟᱹᱢᱤ ᱵᱟᱠᱷᱨᱟᱢ ᱦᱮᱡ ᱞᱮᱱᱟ ᱫᱟ ᱛᱟᱦᱮᱸᱫ ᱛᱮᱦᱮᱧ, ᱞᱟᱹᱭ ᱧᱚᱜ ᱢᱮ᱾ ᱟᱨ ᱚᱱᱟ ᱠᱟᱛᱷᱟ ᱠᱚᱫᱚ ᱵᱟᱝ ᱞᱟᱹᱭ ᱥᱟᱱᱟᱧ ᱠᱟᱱᱟ᱾ ᱤᱧ ᱫᱚ ᱢᱟᱦᱫᱮᱨ ᱦᱤᱞᱳᱜ ᱨᱤᱧ ᱦᱮᱡ ᱟᱠᱟᱱᱟ, ᱟᱫᱚ ᱛᱮᱦᱮᱧ ᱱᱟᱜ ᱡᱟᱦᱟᱸ ᱠᱷᱟᱹᱛᱤᱨ ᱤᱧ ᱟᱠᱚᱴ ᱞᱮᱱᱟ, ᱛᱮᱦᱮᱧ ᱡᱟᱦᱟᱸ ᱠᱷᱟᱹᱛᱤᱨ ᱤᱧ ᱟᱠᱚᱴ ᱞᱮᱱᱟ, ᱚᱱᱟ ᱵᱟᱭ ᱜᱟᱱ ᱞᱮᱱ ᱛᱟᱵᱚᱣᱟ᱾ ᱵᱟᱭ ᱜᱟᱱ ᱞᱮᱱᱟ ᱢᱟᱱᱮ ᱱᱟᱜ ᱥᱚᱧᱡᱚᱭ ᱵᱟᱭ ᱦᱮᱡ ᱞᱮᱱᱟ᱾ ᱟᱫᱚ ᱛᱟᱵᱚᱱ ᱵᱟᱹᱲᱤ ᱴᱷᱚᱠᱟᱣ ᱦᱩᱭᱩᱜ ᱠᱟᱱᱟ ᱥᱚᱧᱡᱚᱭ ᱠᱷᱟᱹᱛᱤᱨ ᱢᱤᱢᱤᱫ ᱫᱷᱟᱣ᱾ ᱫᱟᱭᱟ ᱜᱮ ᱵᱟᱭ ᱫᱟᱭᱟ ᱜᱮ᱾ ᱫᱮᱠᱷᱤ ᱟᱫᱚ ᱪᱟᱸᱫᱚ ᱵᱚᱸᱜᱟ ᱪᱮᱫ ᱮ ᱞᱟᱹᱭᱟ ᱢᱟᱲᱟᱝ ᱥᱮᱱ ᱦᱟᱸᱜ, ᱵᱟᱥᱮ? ᱵᱩᱡᱷᱟᱹᱣ ᱠᱟᱜ ᱜᱮᱭᱟᱢ ᱛᱚ? ᱦᱳᱭ᱾ ᱪᱮᱫ ᱡᱟᱛᱨᱟ ᱨᱮ ᱫᱟ ᱢᱮᱱᱟᱜ ᱢᱮᱭᱟ? ᱜᱤᱫᱤ ᱢᱮᱞᱮ ᱢᱮᱞᱮ, ᱠᱚᱭᱮᱞ ᱦᱟᱞᱮ ᱰᱟᱞᱮ᱾ ᱟᱞᱮ ᱦᱮ ᱵᱟᱵᱟ᱾ ᱪᱟᱵᱟ ᱠᱮᱜᱼᱟ ᱞᱮ ᱚᱱᱟ ᱫᱚ᱾ ᱪᱟᱵᱟ ᱠᱮᱜᱼᱟ ᱯᱮ? ᱚᱠᱚᱭ ᱠᱚ? ᱚᱱᱟ ᱫᱚ ᱛᱤᱱᱟᱹᱜ ᱛᱟᱹᱨᱤᱠᱷ ᱞᱮ ᱪᱟᱵᱟ ᱠᱮᱜᱼᱟ? ᱛᱟᱦᱮᱸ ᱠᱟᱱᱟᱭ᱾ ᱦᱮᱸ, ᱛᱟᱯᱚᱨᱮ? ᱛᱟᱦᱮᱸ ᱠᱟᱱᱟᱭ, ᱛᱟᱯᱚᱨᱮ ᱱᱤᱛᱚᱜ ᱫᱚᱞᱮ ᱵᱚᱱᱫ ᱠᱮᱫ ᱫᱚ, ᱡᱮ ᱡᱟᱦᱟᱨ ᱚᱲᱟᱜ ᱠᱚ ᱪᱟᱞᱟᱣᱮᱱᱟ᱾ ᱜᱟᱯᱟ ᱥᱮᱛᱟᱜ ᱨᱮ ᱱᱟᱦᱟᱜ ᱤᱧ ᱟᱨ ᱚᱠᱚᱭ, ᱥᱟᱱᱟᱢ ᱠᱚᱜᱮ ᱵᱮᱥ ᱜᱮ ᱢᱮᱱᱟᱜ ᱯᱮᱭᱟ ᱛᱚ? ᱟᱞᱮ ᱦᱚᱸ ᱱᱟᱯᱟᱭ ᱜᱮ ᱱᱟᱯᱟᱭ ᱨᱮᱜᱮ ᱢᱮᱱᱟᱜ ᱞᱮᱭᱟ᱾ ᱦᱳᱭ, ᱥᱮᱨᱮᱧ ᱡᱚᱝ ᱠᱟᱱᱟᱞᱮ᱾ ᱥᱮᱨᱮᱧ ᱡᱚᱝ ᱠᱟᱱᱟᱞᱮ᱾ ᱟᱨᱦᱚᱸ ᱞᱮ ᱨᱩ ᱡᱚᱝ ᱠᱟᱱᱟ᱾ ᱨᱩ ᱡᱚᱝ ᱠᱟᱱᱟᱞᱮ᱾ ᱫᱟᱫᱟ ᱛᱟᱠᱚ ᱠᱚ ᱨᱩᱭᱮᱜᱼᱟ, ᱟᱞᱮ ᱞᱮ ᱥᱮᱨᱮᱧᱟ᱾ ᱟᱫᱚ ᱱᱤᱛᱚᱜ ᱫᱚᱞᱮ ᱥᱩᱴᱤᱝᱟ᱾ ᱦᱳᱭ, ᱱᱤᱛᱚᱜ ᱫᱚ ᱟᱪᱪᱷᱟ᱾ ᱟᱯᱮ ᱯᱮ ᱧᱮᱞ ᱞᱮᱭᱟ, ᱟᱫᱚ ᱪᱮᱫ ᱞᱮᱠᱟ ᱞᱮ ᱥᱮᱨᱮᱧᱮᱜᱼᱟ, ᱪᱮᱫ ᱞᱮᱠᱟ ᱞᱮ ᱨᱩᱭᱮᱜᱼᱟ ᱱᱟᱦᱟᱜ᱾ ᱦᱳᱭ, ᱟᱯᱮ ᱯᱮ ᱨᱩ ᱠᱟᱜᱼᱟ, ᱟᱞᱮ ᱞᱮ ᱥᱮᱨᱮᱧ ᱠᱟᱜᱼᱟ, ᱛᱟᱨᱯᱚᱨᱮ ᱡᱚᱛᱚ ᱦᱚᱲ ᱠᱚ ᱧᱮᱞᱟ᱾ ᱢᱟ᱾ ᱢᱟ, ᱱᱤᱛᱚᱜ ᱫᱚ ᱦᱩᱭᱮᱱᱟ᱾ ᱦᱟᱹᱱᱠᱤᱱ ᱵᱟᱹᱠᱤᱱ ᱦᱚᱭ ᱵᱟᱹᱠᱤᱱ ᱧᱮᱞ ᱠᱟᱜᱼᱟ᱾ ᱚ, ᱟᱫᱚ ᱢᱚᱪᱟ ᱢᱟ ᱵᱟᱹᱧ ᱧᱮᱞ ᱧᱟᱢᱮᱜᱼᱟ᱾ ᱦᱮᱸ, ᱥᱩᱨ ᱨᱮ ᱱᱟᱜ ᱧᱟᱢᱟ, ᱥᱩᱨ᱾ 1, 2, 3, 4᱾ ᱞᱟᱭᱤᱴ ᱵᱟᱭ ᱡᱩᱞ ᱠᱟᱜᱼᱟ᱾ ᱪᱷᱟᱭ ᱫᱚ ᱛᱟᱦᱮᱱ ᱠᱟᱱᱟ, ᱪᱷᱟᱭ ᱧᱮᱞᱚᱜ ᱠᱟᱱᱟ ᱥᱮ? ᱟᱫᱚ ᱚᱱᱟ ᱮᱴᱟᱜ ᱞᱮᱠᱟ ᱫᱷᱟᱨᱟ ᱛᱮ ᱞᱟᱭᱤᱴ ᱵᱤᱱ, ᱪᱮᱛᱟᱱ ᱵᱤᱱ, ᱚ, ᱥᱮᱰᱳ ᱦᱟᱱᱮ ᱛᱟᱭᱚᱢ ᱥᱮᱫ ᱨᱮ ᱧᱮᱞᱚᱜ ᱠᱟᱱᱟ᱾ ᱦᱳᱭ᱾ ᱵᱟᱝ, ᱥᱮᱰᱳ ᱧᱮᱞᱚᱜ ᱠᱟᱱᱟ ᱪᱮ, ᱚᱱᱟ ᱵᱤᱱᱟᱹ ᱤᱭᱟᱹ ᱛᱮᱜᱮ ᱫᱚ᱾ ᱚ, ᱦᱚᱸ, ᱦᱚᱸ᱾ ᱜᱟᱱᱚᱜᱼᱟ ᱛᱚ? ᱦᱳᱭ, ᱵᱟᱠᱷᱟᱱ ᱩᱱᱤ ᱱᱚᱝᱠᱟ ᱴᱷᱤᱠ ᱟᱠᱟᱫ ᱞᱟᱭᱤᱴ ᱫᱚ ᱵᱟᱭ ᱡᱩᱞ ᱠᱟᱱᱟ᱾ ᱟᱹᱰᱤ᱾ ᱟᱪᱪᱷᱟ, ᱪᱚᱞᱚ, ᱪᱚᱞᱚ ᱵᱚᱱ, ᱪᱚᱞᱚ ᱵᱚᱱ᱾ ᱦᱳᱭ, ᱵᱟᱠᱷᱟᱱ ᱚᱱᱠᱟ ᱜᱮᱞᱤᱧ ᱵᱩᱡᱷᱟᱹᱣᱟ, ᱞᱟᱭᱤᱴ ᱵᱟᱹᱵᱤᱱ ᱡᱩᱞ ᱞᱟᱜᱼᱟ᱾ ᱯᱟᱞᱮ ᱦᱤᱲᱤᱧ ᱟᱠᱟᱫᱼᱟ᱾ ᱟᱫᱚ ᱦᱟᱯᱮ ᱧᱮᱞ ᱜᱮᱭᱟ᱾ ᱪᱚᱞᱚ᱾ 1, 2, 3, 4᱾ ᱟᱫᱚ ᱛᱟᱵᱚᱱ ᱱᱤᱛᱚᱜ ᱫᱚ ᱱᱤᱨᱢᱚᱞᱟ ᱵᱤᱴᱤ ᱫᱚᱭ ᱨᱩᱣᱟᱹᱲ ᱠᱟᱱᱟ᱾ ᱥᱮᱨᱮᱧ ᱦᱩᱭ ᱠᱮᱫ ᱫᱚ᱾ ᱥᱮᱨᱮᱧ ᱦᱩᱭ ᱠᱮᱜᱼᱟᱭ᱾ ᱟᱨ ᱱᱤᱛᱚᱜ ᱫᱚ ᱵᱷᱤᱱᱟᱹ ᱫᱷᱟᱨᱟ ᱜᱮ ᱧᱮᱞ ᱮᱱᱟᱭ᱾ ᱪᱮᱫ ᱞᱮᱠᱟ ᱵᱷᱤᱱᱟᱹ? ᱤᱱᱠᱟᱹ ᱜᱮ ᱧᱮᱞᱚᱜ ᱠᱟᱱᱟ᱾ ᱚ, ᱮᱱᱟᱝ ᱫᱚᱢ ᱟᱲᱟᱜ ᱞᱮᱫ ᱫᱚ᱾ ᱵᱷᱩᱛᱱᱤ ᱞᱮᱠᱟ ᱧᱮᱞᱚᱜ ᱠᱟᱱᱟ ᱛᱟᱦᱮᱸᱫ᱾ ᱦᱮᱸ᱾ ᱵᱟᱝᱟ, ᱴᱷᱤᱠ ᱜᱮᱭᱟ᱾ ᱴᱷᱤᱠ ᱜᱮᱭᱟ ᱛᱟᱵᱚᱱ᱾ ᱟᱨ ᱛᱤᱱᱟᱹᱜ ᱡᱷᱟᱹᱞᱮᱢ ᱪᱟᱞᱟᱜᱼᱟ ᱞᱟᱹᱭ ᱟᱠᱚ ᱢᱮ ᱱᱚᱰᱮ ᱠᱷᱚᱱᱟᱜ? ᱛᱤᱱᱟᱹᱜ ᱠᱤᱞᱳᱢᱤᱴᱟᱨ ᱦᱩᱭᱩᱜᱼᱟ? ᱵᱟᱭ ᱦᱩᱭᱩᱜᱼᱟ, 1 ᱠᱤᱞᱳᱢᱤᱴᱟᱨ ᱵᱟᱭ ᱦᱩᱭᱩᱜᱼᱟ᱾ 1 ᱠᱤᱞᱳᱢᱤᱴᱟᱨ ᱥᱟᱵ ᱠᱟᱜ ᱯᱮ᱾ ᱵᱟᱭ ᱦᱩᱭᱩᱜᱼᱟ᱾ ᱥᱟᱵ ᱛᱮᱫ ᱥᱟᱵ ᱠᱟᱜ ᱯᱮ᱾ ᱥᱟᱵ ᱠᱟᱜ ᱯᱮ᱾ ᱢᱟ ᱛᱚᱵᱮ ᱱᱤᱛᱚᱜ ᱫᱚ ᱟᱯᱮ ᱢᱤᱫ ᱫᱷᱟᱣ ᱥᱮᱨᱮᱧ ᱯᱮ᱾ ᱴᱷᱤᱠ ᱜᱮᱭᱟ᱾ ᱟᱫᱚ ᱛᱟᱵᱚᱱ ᱱᱤᱛᱚᱜ ᱫᱚ ᱡᱷᱚᱛᱚ ᱠᱚ ᱪᱟᱞᱟᱣ ᱪᱟᱵᱟᱭᱮᱱᱟ, ᱮᱠᱫᱚᱢ ᱤᱧ ᱥᱩᱢᱩᱝ ᱮᱠᱞᱟ ᱠᱚ ᱵᱟᱹᱜᱤ ᱦᱚᱴᱚ ᱠᱟᱣᱫᱤᱧᱟ᱾ ᱟᱨ ᱱᱤᱛᱚᱜ ᱫᱚ ᱱᱟᱜ ᱪᱮᱫ ᱤᱧ ᱪᱤᱠᱟᱹᱭᱟ, ᱪᱮᱫ ᱵᱟᱹᱧ ᱪᱤᱠᱟᱹ ᱫᱟᱲᱮᱭᱟᱜ ᱠᱟᱱᱟ, ᱵᱟᱹᱧ ᱪᱤᱠᱟᱹ ᱫᱟᱲᱮᱭᱟᱜ ᱠᱟᱱᱟ᱾ ᱤᱧ ᱫᱚ ᱛᱤᱱᱟᱹᱜ ᱥᱴᱩᱰᱤᱭᱳ ᱨᱮᱜᱮ ᱠᱚ ᱵᱟᱹᱜᱤ ᱦᱚᱴᱚ ᱠᱟᱱ ᱫᱚ᱾ ᱟᱫᱚ ᱴᱷᱤᱠ ᱜᱮᱭᱟ ᱛᱟᱵᱚᱱ, ᱟᱫᱚ ᱱᱚᱣᱟ ᱫᱚ ᱢᱚᱡᱟᱠ ᱠᱟᱱ ᱛᱟᱵᱚᱱᱟ, ᱦᱮᱸ ᱪᱮ? ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱠᱟᱹᱢᱤ ᱪᱟᱵᱟᱭᱮᱱᱟ᱾ ᱟᱨ ᱱᱤᱛᱚᱜ ᱢᱮᱱᱟᱜ ᱵᱚᱱᱟ ᱮᱠᱞᱟ ᱜᱮ᱾ ᱚᱱᱠᱟᱜᱮ ᱩᱭᱦᱟᱹᱨᱚᱜᱼᱟ᱾ ᱟᱫᱚ ᱱᱤᱛᱚᱜ ᱫᱚ ᱱᱟᱦᱟᱜ ᱮᱠᱞᱟ ᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱴᱷᱤᱠ ᱜᱮᱭᱟ, ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾ ᱟᱨ ᱡᱚᱦᱟᱨ ᱜᱮ᱾